पहली बार संथाली लड़की नेशनल लेवल 100 मीटर रेस आसाम को रिप्रेजेंट करने के लिए जा रहा है। चलो, उसके बारे में हम लोग थोड़ा कुछ जानेंगे। तो आप देख रहे हैं, ये असम से संथाली पहली बार, क्या बोलते हैं, नेशनल लेवल में खेलने के लिए जा रहे हैं। ᱯᱨᱚᱛᱷᱚᱢ ᱵᱟᱨ, ᱤᱧᱟᱹᱜ ᱵᱟᱰᱟᱭ ᱞᱮᱠᱟᱛᱮ, ᱱᱩᱭ ᱯᱨᱚᱛᱷᱚᱢ ᱠᱩᱲᱤ ᱜᱤᱫᱽᱨᱟᱹ ᱠᱟᱱᱟᱭ ᱟᱥᱟᱢ ᱠᱷᱚᱱ, BTR region ᱠᱷᱚᱱ, ᱛᱟᱢᱩᱞᱯᱩᱨ ᱰᱤᱥᱴᱨᱤᱠᱴ, ᱯᱨᱚᱛᱷᱚᱢ ᱠᱩᱲᱤ ᱜᱤᱫᱽᱨᱟᱹ ᱠᱟᱱᱟᱭ ᱚᱠᱚᱭ ᱱᱮᱥᱱᱟᱞ ᱞᱮᱵᱮᱞ ᱛᱮ ᱠᱷᱮᱞᱟᱭ ᱪᱟᱞᱟᱜ ᱞᱟᱹᱜᱤᱫ᱾ ᱛᱚ ᱟᱵᱚ ᱱᱤᱭᱟᱹ ᱟᱥᱟᱢ ᱯᱚᱱᱚᱛ ᱠᱷᱚᱱ ᱚᱱᱠᱟ ᱱᱮᱥᱱᱟᱞ ᱞᱮᱵᱮᱞ ᱛᱮ ᱚᱠᱚᱭ ᱮᱛᱷᱞᱮᱴᱤᱠ ᱠᱷᱮᱞᱟ ᱦᱚᱲ ᱵᱟᱹᱱᱩᱜ ᱠᱟᱜ ᱠᱚᱣᱟ, ᱥᱮ ᱚᱱᱠᱟ ᱵᱟᱝ ᱟᱸᱡᱚᱢ ᱵᱟᱲᱟ ᱠᱟᱱᱟ᱾ ᱛᱚ ᱟᱵᱚ ᱴᱷᱟᱹᱠᱩᱨ ᱡᱤ ᱴᱷᱮᱱ ᱠᱷᱚᱱ ᱟᱵᱚ ᱵᱚᱱ ᱱᱮᱦᱚᱨᱟ ᱡᱮᱢᱚᱱ ᱱᱩᱭ ᱠᱩᱲᱤ ᱜᱤᱫᱽᱨᱟᱹ ᱚᱠᱟ ᱫᱤᱞᱞᱤ ᱠᱷᱮᱞᱟᱭ ᱪᱟᱞᱟᱜ ᱞᱟᱹᱜᱤᱫ ᱱᱮᱥᱱᱟᱞ ᱞᱮᱵᱮᱞ ᱛᱮ, ᱡᱮᱢᱚᱱ ᱩᱱᱤ ᱟᱥᱤᱨᱵᱟᱫᱽ ᱮ ᱮᱢᱟᱭᱟ ᱟᱨ ᱞᱟᱦᱟ ᱥᱮᱫ ᱚᱱᱠᱟ ᱜᱮ ᱡᱮᱢᱚᱱ ᱟᱭᱟᱜ ᱠᱮᱨᱤᱭᱟᱨ ᱨᱮ ᱢᱚᱡᱽ ᱤᱫᱤ ᱛᱟᱭ᱾ ᱟᱨ ᱟᱵᱚ ᱠᱚᱨᱮᱱ ᱜᱤᱫᱽᱨᱟᱹ ᱟᱵᱚ ᱵᱚᱱ ᱥᱟᱯᱳᱨᱴ ᱠᱚᱣᱟ, ᱡᱮᱢᱚᱱ ᱱᱩᱭ ᱞᱮᱠᱟ ᱚᱠᱟ ᱱᱮᱥᱱᱟᱞ ᱞᱮᱵᱮᱞ ᱨᱮ ᱚᱠᱟ ᱠᱷᱮᱞᱟᱭ ᱪᱟᱞᱟᱣ ᱠᱟᱱ, ᱡᱮᱢᱚᱱ ᱩᱱᱠᱩ ᱦᱚᱸ ᱚᱱᱠᱟ ᱜᱮ ᱞᱟᱦᱟ ᱥᱮᱫ ᱠᱚ ᱪᱟᱞᱟᱜ᱾ ᱪᱮᱫᱟᱜ ᱥᱮ ᱠᱷᱮᱞᱟ ᱫᱚ ᱟᱹᱰᱤ ᱩᱥᱟᱹᱨᱟ ᱟᱢᱟᱜ ᱧᱩᱛᱩᱢᱮᱢ ᱨᱟᱠᱟᱵ ᱫᱟᱲᱮᱭᱟᱜᱼᱟ, ᱥᱮ ᱟᱢ ᱟᱹᱰᱤ ᱢᱚᱡᱽ ᱟᱢᱟᱜ ᱠᱮᱨᱤᱭᱟᱨ ᱦᱚᱸ ᱵᱮᱱᱟᱜ ᱠᱟᱱ ᱛᱟᱢᱟ᱾ ᱛᱚ ᱢᱚᱱᱤᱠᱟ ᱢᱩᱨᱢᱩ, ᱟᱢ ᱴᱷᱮᱱ ᱠᱷᱚᱱ ᱵᱟᱲᱟᱭ ᱥᱟᱱᱟᱭᱮᱫᱤᱧ ᱠᱟᱱᱟ, ᱢᱟᱱᱮ ᱟᱢ ᱚᱠᱚᱭ ᱢᱟᱱᱮ ᱚᱱᱟ ᱠᱷᱮᱞᱟ ᱠᱚᱨᱮ ᱡᱟᱹᱥᱛᱤ ᱢᱟᱱᱮ ᱩᱫᱽᱜᱟᱹᱣ ᱱᱟᱜ ᱮᱢᱟᱢᱟᱭ ᱥᱮ ᱚᱠᱚᱭᱮ ᱜᱟᱭᱤᱰ ᱵᱟᱲᱟ ᱢᱮᱭᱟᱭ, ᱩᱱᱤ ᱵᱤᱥᱚᱭ ᱛᱮ ᱞᱟᱹᱭ ᱢᱮ᱾ ᱫᱟᱫᱟ ᱜᱮ ᱤᱫᱤ ᱵᱟᱲᱟᱭᱤᱧᱟ ᱛᱟᱢᱩᱞᱯᱩᱨ ᱠᱚᱨᱮ᱾ ᱯᱷᱟᱥᱴ ᱫᱚ ᱩᱱᱤ ᱜᱮ ᱤᱭᱟᱹ ᱠᱟᱫᱤᱧᱟ, ᱟᱨ ᱤᱧ ᱫᱤᱫᱤ ᱢᱮᱱᱟᱭᱟ ᱩᱞᱩᱵᱟᱲᱤ ᱨᱮᱱ, ᱥᱨᱤᱢᱚᱛᱤ ᱢᱟᱨᱰᱤ, ᱚ ᱴᱩᱰᱩ ᱠᱟᱱᱟ ᱠᱚ᱾ ᱟᱨ ᱜᱚᱱᱮᱥ ᱫᱟᱫᱟ ᱜᱮ᱾ ᱪᱮᱫ ᱛᱟᱭ ᱧᱩᱛᱩᱢ? ᱜᱚᱱᱮᱥ ᱢᱟᱨᱰᱤ᱾ ᱜᱚᱱᱮᱥ ᱢᱟᱨᱰᱤ᱾ ᱦᱮᱸ, ᱛᱚ ᱟᱹᱛᱩ ᱨᱮᱱ ᱠᱟᱱ ᱜᱮᱭᱟᱭ, ᱫᱟᱫᱟ ᱢᱮᱱᱛᱮᱧ ᱢᱟᱱᱟᱣ ᱠᱟᱫᱮᱭᱟ᱾ ᱩᱱᱤ ᱜᱮ ᱡᱚᱛᱚᱭ ᱪᱤᱠᱟᱹ ᱵᱟᱲᱟᱭᱮᱫ ᱠᱟᱱᱟ᱾ ᱤᱧ ᱞᱟᱹᱜᱤᱫ ᱫᱚ ᱦᱟᱱᱛᱮ ᱱᱟᱛᱮ ᱫᱟᱹᱲ ᱵᱟᱲᱟᱭ ᱦᱩᱭᱩᱜ ᱠᱟᱱ ᱛᱟᱭᱟ, ᱤᱧ ᱤᱫᱤ ᱞᱟᱹᱜᱤᱫ ᱠᱟᱹᱴᱤᱡ ᱠᱷᱚᱱ᱾ ᱛᱚ ᱟᱵᱚᱨᱮᱱ ᱞᱟᱹᱴᱩ ᱞᱟᱹᱴᱩ ᱟᱵᱚᱨᱮᱱ ᱚᱠᱚᱭ ᱢᱚᱱᱛᱨᱤ ᱠᱚ ᱢᱮᱱᱟᱜ ᱠᱚᱣᱟ, ᱩᱱᱠᱩ ᱴᱷᱮᱱ ᱤᱧᱟᱹᱜ ᱜᱮ ᱱᱮᱦᱚᱨ, ᱡᱮᱢᱚᱱ ᱱᱩᱭ ᱠᱩᱲᱤ ᱜᱤᱫᱽᱨᱟᱹ ᱥᱟᱯᱳᱨᱴ ᱠᱚ ᱮᱢᱟᱭ, ᱥᱮ ᱱᱤᱭᱟᱹ ᱚᱲᱟᱜ ᱨᱮ ᱡᱮᱢᱚᱱ ᱥᱟᱯᱳᱨᱴ ᱠᱚ ᱮᱢ, ᱥᱮ ᱟᱨ ᱚᱱᱠᱟᱛᱮ ᱪᱮᱫ ᱠᱚ ᱢᱮᱛᱟᱜᱼᱟ, ᱞᱟᱦᱟ ᱥᱮᱫ ᱱᱩᱭ ᱠᱩᱲᱤ ᱜᱤᱫᱽᱨᱟᱹᱭ ᱪᱟᱞᱟᱜᱼᱟᱭ᱾ ᱟᱨ ᱚᱠᱚᱭ ᱩᱱᱤ ᱜᱟᱭᱤᱰ ᱮ ᱮᱢᱟᱭ ᱠᱟᱱ, ᱩᱱᱤ ᱵᱚᱱ ᱛᱷᱚᱲᱟ, ᱩᱱᱤ ᱴᱷᱮᱱ ᱠᱷᱚᱱ ᱢᱤᱫ ᱵᱟᱨ ᱠᱟᱛᱷᱟ ᱵᱚᱱ ᱟᱸᱡᱚᱢ ᱞᱟᱹᱜᱤᱫ ᱵᱚᱱ ᱠᱩᱨᱩᱢᱩᱴᱩᱭᱟ᱾ ᱛᱚ ᱱᱩᱜᱼᱩᱭ ᱟᱯᱮ ᱯᱮ ᱧᱮᱞ ᱠᱟᱫᱮ ᱜᱮᱭᱟ, ᱜᱚᱱᱮᱥ ᱢᱟᱨᱰᱤ᱾ ᱛᱚ ᱫᱮᱞᱟ ᱩᱱᱤ ᱢᱤᱫ ᱵᱟᱨ ᱠᱟᱛᱷᱟ ᱵᱚᱱ ᱠᱩᱞᱤᱭᱮᱭᱟ, ᱪᱮᱫ ᱞᱮᱠᱟ ᱜᱟᱭᱤᱰ ᱫᱮ ᱠᱟᱱᱟᱭ, ᱪᱮᱫ ᱞᱮᱠᱟ ᱛᱤᱱᱟᱹᱜ ᱦᱟᱹᱵᱤᱡ ᱞᱟᱦᱟ ᱥᱮᱫ ᱩᱱᱤ ᱞᱟᱹᱜᱤᱫ ᱠᱩᱨᱩᱢᱩᱴᱩ ᱠᱟᱫᱟᱭ᱾ ᱛᱚᱵᱮ ᱵᱚᱭᱦᱟ, ᱛᱚᱵᱮ ᱪᱮᱫ ᱞᱮᱠᱟ ᱢᱮᱱᱟᱜ ᱵᱟᱲᱟ ᱢᱮᱭᱟ ᱟᱢ? ᱵᱮᱥ ᱜᱮ᱾ ᱵᱮᱥ ᱜᱮ᱾ ᱛᱚ ᱚᱠᱚᱭ ᱢᱚᱱᱤᱠᱟ ᱢᱩᱨᱢᱩ ᱟᱢᱮᱢ ᱜᱟᱭᱤᱰ ᱵᱟᱲᱟᱭᱮᱫᱮ ᱠᱟᱱ, ᱚᱠᱟᱭ ᱞᱟᱹᱭ ᱥᱚᱫᱚᱨ ᱠᱮᱫ, ᱚᱱᱟ ᱫᱚ ᱪᱮᱫ ᱞᱮᱠᱟ ᱥᱟᱹᱨᱤᱭᱟᱜ ᱠᱟᱱ ᱜᱮᱭᱟ? ᱟᱨ ᱛᱤᱱᱟᱹᱜ ᱦᱟᱹᱵᱤᱡ ᱪᱮᱫ ᱞᱮᱠᱟ ᱠᱟᱱᱟ, ᱚᱱᱟ ᱛᱷᱚᱲᱟ ᱢᱤᱫ ᱵᱟᱨ ᱠᱟᱛᱷᱟ ᱞᱟᱹᱭ ᱛᱟᱵᱚᱱ ᱢᱮ᱾ ᱥᱟᱹᱨᱤᱜᱮ ᱤᱧ ᱜᱟᱭᱤᱰ ᱵᱟᱲᱟᱭᱮᱫ ᱠᱟᱱᱟ᱾ ᱠᱷᱮᱞᱟ ᱥᱴᱟᱨᱴᱤᱝ ᱦᱩᱭ ᱞᱮᱱᱟ 2019 ᱠᱷᱚᱡ, ᱩᱱᱤ ᱠᱚ ᱥᱴᱟᱨᱴᱤᱝ ᱦᱩᱭ ᱞᱮᱱᱟ᱾ ᱟᱨ 2019 ᱨᱮ GBM ᱠᱷᱚᱡ ᱛᱟᱢᱩᱞᱯᱩᱨ ᱨᱮ ᱰᱤᱥᱴᱨᱤᱠᱴ ᱞᱮᱠᱟᱛᱮ ᱯᱷᱟᱥᱴ ᱯᱨᱟᱭᱤᱡᱽ ᱮ ᱧᱟᱢ ᱠᱟᱜᱼᱟ᱾ ᱤᱱᱟᱹ ᱛᱟᱭᱚᱢ ᱢᱩᱥᱚᱞᱯᱩᱨ ᱠᱚ ᱤᱫᱤ ᱞᱮᱫᱮᱭᱟ, ᱚᱸᱰᱮ ᱦᱚᱸ ᱯᱷᱟᱥᱴ ᱯᱨᱟᱭᱤᱡᱽ ᱮ ᱧᱟᱢ ᱠᱟᱜᱼᱟ᱾ ᱤᱱᱟᱹ ᱛᱟᱭᱚᱢ ᱜᱩᱣᱟᱦᱟᱴᱤ ᱠᱚ ᱤᱫᱤ ᱞᱮᱫᱮᱭᱟ, ᱚᱸᱰᱮ ᱦᱚᱸ, ᱚᱸᱰᱮ ᱫᱚ ᱵᱟᱭ ᱫᱟᱲᱮ ᱞᱮᱱᱟ ᱱᱮᱥ ᱫᱚ, 2019 ᱨᱮᱫᱚ᱾ ᱟᱨ ᱱᱚᱜᱼᱚᱭ ᱤᱱᱟᱹ ᱛᱟᱭᱚᱢ ᱱᱚᱜᱼᱚᱭ ᱱᱤᱭᱟᱹ ᱵᱟᱨ ᱫᱚ ᱥᱮᱞᱮᱠ ᱮ ᱧᱟᱢ ᱠᱮᱫᱟ ᱤᱭᱟᱹ ᱠᱷᱚᱡ ᱫᱚ, ᱛᱟᱢᱩᱞᱯᱩᱨ ᱰᱤᱥᱴᱨᱤᱠᱴ ᱠᱷᱚᱡ ᱥᱮᱞᱮᱠ ᱮ ᱧᱟᱢ ᱠᱮᱫᱟ᱾ ᱤᱱᱟᱹ ᱛᱟᱭᱚᱢ ᱱᱚᱜᱼᱚᱭ ᱜᱩᱣᱟᱦᱟᱴᱤ ᱠᱚ ᱤᱫᱤ ᱠᱮᱫᱮᱭᱟ, ᱜᱩᱣᱟᱦᱟᱴᱤ ᱨᱮᱦᱚᱸ ᱱᱤᱭᱟᱹ ᱵᱟᱨ ᱥᱮᱞᱮᱠ ᱮ ᱧᱟᱢ ᱠᱟᱜᱼᱟ᱾ ᱟᱨ ᱫᱚ ᱱᱤᱭᱟᱹ ᱵᱟᱨ ᱵᱚᱞᱮ ᱫᱤᱞᱞᱤ ᱨᱮᱭᱟᱜ ᱠᱷᱚᱵᱚᱨ ᱧᱟᱢ ᱠᱟᱱᱟ ᱡᱮ ᱢᱟᱦᱟᱥᱚᱭ ᱠᱚᱴᱷᱮᱡ ᱠᱷᱚᱡ ᱱᱤᱭᱟᱹ ᱵᱟᱨ ᱵᱚᱞᱮ ᱫᱤᱞᱞᱤ ᱠᱚ ᱤᱫᱤᱭᱮᱭᱟ, ᱪᱟᱞᱟᱜᱼᱟᱭ᱾ ᱛᱚᱵᱮ ᱟᱯᱮ ᱜᱷᱟᱨᱚᱸᱡᱽ ᱨᱮ ᱥᱮ ᱟᱢ ᱚᱠᱚᱭᱮᱢ ᱜᱟᱭᱤᱰ ᱮ ᱠᱟᱱ ᱫᱚ, ᱟᱯᱮ ᱪᱮᱫ ᱞᱮᱠᱟ ᱯᱮ ᱵᱩᱡᱷᱟᱹᱣ ᱮᱫᱟ ᱩᱱᱤ ᱚᱠᱟ ᱫᱤᱞᱞᱤ ᱪᱟᱞᱟᱜ ᱠᱟᱱ ᱠᱷᱮᱞᱟ, ᱚᱱᱟ ᱵᱤᱥᱚᱭ ᱛᱮ ᱪᱮᱫ ᱞᱮᱠᱟ ᱯᱮ ᱟᱴᱠᱟᱨ ᱵᱟᱲᱟᱭᱮᱫᱟ ᱟᱯᱮ? ᱵᱮᱥ ᱜᱮᱞᱮ ᱟᱹᱭᱠᱟᱹᱣ ᱮᱫᱟ, ᱤᱧ ᱦᱚᱸ ᱟᱹᱰᱤ ᱜᱚᱨᱚᱵᱽ ᱤᱧ ᱟᱹᱭᱠᱟᱹᱣ ᱮᱫᱟ᱾ ᱟᱨ ᱚᱠᱟᱴᱟᱜ ᱤᱧᱟᱹᱜ ᱠᱟᱹᱴᱤᱡ ᱠᱷᱚᱡ ᱚᱠᱟᱴᱟᱜ ᱫᱚ ᱤᱧ ᱚᱱᱠᱟᱧ ᱜᱟᱭᱤᱰ ᱞᱮᱫᱮ, ᱚᱱᱟ ᱦᱚᱸᱧ ᱥᱟᱠᱥᱮᱥᱚᱜ ᱞᱮᱠᱟᱧ ᱵᱩᱡᱷᱟᱹᱣ ᱮᱫᱟ᱾ ᱟᱨ ᱤᱧᱟᱹᱜ ᱦᱚᱸ ᱟᱥ ᱢᱮᱱᱟᱜ ᱛᱤᱧᱟᱹ ᱟᱨ ᱤᱧ ᱜᱟᱭᱤᱰ ᱮᱫᱮ ᱠᱟᱱ ᱦᱤᱥᱟᱹᱵ ᱛᱮ, ᱟᱨ ᱡᱮᱢᱚᱱᱮ ᱢᱚᱡᱽ ᱥᱚᱯᱷᱚᱞᱮ ᱦᱩᱭᱩᱜ ᱛᱟᱭ ᱟᱨ ᱦᱤᱡᱩᱜ ᱠᱟᱱ ᱫᱤᱱ ᱨᱮ ᱢᱚᱡᱽ ᱱᱟᱭ ᱱᱟᱯᱟᱭ ᱛᱮ ᱡᱮᱢᱚᱱᱮ ᱧᱩᱛᱩᱢᱮ ᱫᱚᱦᱚᱭ, ᱚᱱᱟᱜᱮ ᱤᱧ ᱥᱮᱫ ᱠᱷᱚᱡ ᱟᱥ᱾ ᱟᱨ ᱟᱵᱚᱨᱮᱱ ᱞᱟᱹᱴᱩ ᱞᱟᱹᱴᱩ ᱦᱚᱲ ᱴᱷᱮᱱ ᱠᱷᱚᱱ ᱢᱟᱱᱮ ᱪᱮᱫ ᱮᱢ ᱟᱥᱚᱜ ᱠᱟᱱᱟ ᱟᱢ? ᱟᱥᱚᱜ ᱠᱟᱹᱱᱟᱹᱧ ᱢᱚᱱᱤᱠᱟ ᱡᱮᱢᱚᱱ ᱠᱚ ᱥᱟᱯᱳᱨᱴᱟᱭ ᱟᱨ ᱠᱚ ᱜᱚᱲᱚᱣᱟᱭ, ᱟᱨ ᱦᱤᱡᱩᱜ ᱠᱟᱱ ᱫᱤᱱ ᱨᱮ ᱱᱤᱛᱚᱜ ᱵᱚᱨᱛᱚᱢᱟᱱ ᱱᱮᱥᱱᱮᱞ ᱞᱮᱵᱮᱞ ᱨᱮ ᱥᱮᱞᱮᱠ ᱮ ᱧᱟᱢ ᱮᱫᱟ, ᱟᱨ ᱚᱱᱟ ᱨᱮ ᱞᱟᱹᱜᱤᱫ ᱛᱮ ᱡᱮᱢᱚᱱ ᱠᱚ ᱥᱟᱯᱳᱨᱴᱟᱭ ᱟᱨ ᱠᱚ ᱜᱚᱲᱚᱣᱟᱭ, ᱤᱧ ᱦᱚᱸ ᱚᱱᱟᱜᱮ ᱱᱮᱦᱚᱨ ᱟᱨ ᱟᱨᱫᱟᱥ ᱤᱧ ᱫᱚᱦᱚᱭᱟ᱾ ᱵᱟᱲᱟᱭ ᱞᱮᱠᱟᱛᱮ ᱢᱟᱱᱮ ᱱᱩᱭ ᱜᱮ ᱢᱟᱱᱮ ᱯᱨᱚᱛᱷᱚᱢ ᱢᱚᱦᱤᱞᱟ ᱥᱮ ᱯᱨᱚᱛᱷᱚᱢ ᱠᱩᱲᱤ ᱜᱤᱫᱽᱨᱟᱹ ᱢᱟᱱᱮ ᱟᱥᱟᱢ ᱯᱚᱱᱚᱛ ᱠᱷᱚᱱ ᱢᱟᱱᱮ ᱱᱮᱥᱱᱮᱞ ᱞᱮᱵᱮᱞ ᱨᱮ ᱢᱟᱱᱮ ᱞᱮᱵᱮᱫ ᱛᱤᱭᱳᱜ ᱫᱟᱭ᱾ ᱛᱚᱵᱮ ᱪᱮᱫ ᱮᱢ ᱢᱮᱱ ᱡᱚᱝ ᱠᱟᱱᱟ ᱚᱱᱟ ᱵᱤᱥᱚᱭ ᱛᱮ? ᱤᱧ ᱦᱚᱸ ᱟᱹᱰᱤ ᱜᱚᱨᱚᱵᱽ ᱜᱤᱧ ᱵᱩᱡᱷᱟᱹᱣ ᱮᱫᱟ ᱚᱱᱟ ᱦᱤᱥᱟᱹᱵ ᱛᱮ, ᱡᱮ ᱟᱵᱚ ᱛᱟᱢᱩᱞᱯᱩᱨ ᱰᱤᱥᱴᱨᱤᱠᱴ ᱠᱷᱚᱡ ᱢᱤᱫᱴᱮᱡ ᱥᱟᱱᱛᱟᱞ ᱠᱩᱲᱤ ᱜᱤᱫᱽᱨᱟᱹ ᱥᱮᱞᱮᱠ ᱮ ᱧᱟᱢ ᱠᱮᱫᱟ ᱥᱮ ᱫᱟᱲᱮᱭᱟᱜ ᱠᱟᱱᱟᱭ᱾ ᱟᱨ ᱦᱤᱡᱩᱜ ᱠᱟᱱ ᱫᱤᱱ ᱨᱮᱦᱚᱸ ᱡᱮᱢᱚᱱ ᱢᱟᱱᱮ ᱱᱚᱝᱠᱟ ᱜᱮ ᱡᱮᱢᱚᱱ ᱟᱨᱦᱚᱸ ᱠᱚ ᱩᱰᱩᱠᱚᱜ ᱛᱟᱵᱚᱱ ᱠᱩᱲᱤ ᱜᱤᱫᱽᱨᱟᱹ, ᱱᱚᱣᱟ ᱜᱮ ᱤᱧ ᱥᱮᱫ ᱠᱷᱚᱡ ᱱᱮᱦᱚᱨ᱾ ᱛᱚ ᱟᱯᱮ ᱧᱮᱧᱮᱞᱤᱭᱟᱹ ᱠᱚ, ᱟᱯᱮ ᱯᱮ ᱟᱸᱡᱚᱢ ᱠᱮᱫᱟ ᱱᱤᱭᱟᱹ ᱦᱚᱯᱚᱱ ᱜᱷᱟᱨᱚᱸᱡᱽ ᱨᱮ ᱪᱮᱫ ᱞᱮᱠᱟ ᱞᱟᱹᱴᱩ ᱠᱩᱲᱤ ᱜᱤᱫᱽᱨᱟᱹ ᱠᱟᱱ ᱛᱟᱠᱚᱣᱟᱭ ᱟᱨ ᱚᱠᱟ ᱠᱷᱮᱞᱟ ᱫᱷᱩᱞᱟ ᱨᱮ ᱞᱟᱦᱟᱭ ᱪᱟᱞᱟᱣ ᱠᱟᱱᱟᱭ᱾ ᱟᱨ ᱟᱯᱮ ᱯᱮ ᱵᱟᱲᱟᱭ ᱜᱮᱭᱟ ᱯᱟᱥᱮᱡ ᱱᱩᱭ ᱵᱚᱞ ᱦᱚᱸ ᱠᱷᱮᱞᱟ ᱵᱟᱲᱟᱭ ᱜᱮᱭᱟ᱾ ᱟᱨ ᱱᱤᱛᱚᱜ ᱮᱛᱷᱞᱮᱴᱤᱠ ᱦᱚᱸ ᱥᱟᱶᱛᱮ ᱢᱮᱱᱟᱭ ᱠᱮᱫᱮᱭᱟ, ᱮᱛᱷᱞᱮᱴᱤᱠ 100 ᱢᱤᱴᱟᱨ ᱨᱮ ᱯᱷᱟᱥᱴ ᱮ ᱧᱟᱢ ᱠᱮᱫᱟᱭ᱾ ᱟᱨ ᱡᱮᱢᱚᱱ ᱟᱵᱚ ᱴᱷᱟᱹᱠᱩᱨ ᱡᱤ ᱴᱷᱮᱱ ᱵᱚᱱ ᱱᱮᱦᱚᱨᱟ ᱡᱮᱢᱚᱱ ᱢᱚᱡᱽ ᱟᱥᱤᱨᱵᱟᱫᱽ ᱮ ᱮᱢᱟᱭ, ᱡᱮᱢᱚᱱ ᱢᱚᱡᱽ ᱛᱮ ᱯᱨᱮᱠᱴᱤᱥᱚᱜ ᱟᱭ᱾ ᱟᱨ ᱟᱭᱟᱜ ᱚᱠᱟ 3 ᱛᱟᱹᱨᱤᱠᱷ ᱪᱟᱞᱟᱜ ᱢᱮᱱᱟᱜ ᱟᱠᱟᱫ ᱛᱟᱠᱚ, ᱡᱮᱢᱚᱱ ᱚᱱᱟ ᱪᱟᱞᱟᱣ ᱠᱟᱛᱮ ᱟᱵᱚ ᱞᱟᱹᱜᱤᱫ, ᱟᱵᱚ ᱥᱟᱱᱛᱟᱲ ᱡᱟᱹᱛ ᱞᱟᱹᱜᱤᱫ ᱡᱮᱢᱚᱱ ᱢᱤᱫᱴᱮᱡ ᱩᱯᱨᱩᱢᱮ ᱟᱹᱜᱩᱭ, ᱡᱮ ᱟᱞᱮᱨᱮᱱ ᱦᱚᱸ ᱟᱵᱚ ᱥᱟᱱᱛᱟᱲ ᱡᱟᱹᱛ ᱦᱚᱸ ᱟᱥᱟᱢ ᱠᱷᱚᱱ ᱚᱱᱮ ᱚᱱᱠᱟ ᱮᱛᱷᱞᱮᱴᱤᱠ ᱠᱷᱮᱞᱟ ᱦᱚᱲ ᱢᱮᱱᱟᱜ ᱟᱠᱟᱫ ᱠᱚᱣᱟ᱾ वीडियो को इतना शेयर करो, इतना शेयर करो ताकि हर एक संथाल भाई बहनों तक ये वीडियो पहुंच जाए और ये संदेश पहुंचे उन लोगों तक।